ᱥᱟᱱᱟᱢ ᱠᱷᱚᱱ ᱵᱟᱹᱲᱛᱤ 10,000 ᱴᱟᱠᱟ ᱦᱟᱹᱵᱤᱡ ᱜᱚᱲᱚᱭ ᱮᱢ ᱟᱠᱟᱣᱟᱫ ᱠᱚᱣᱟ᱾ ᱞᱮᱠᱷᱟ ᱠᱚᱢ ᱜᱟᱛᱟᱠ ᱨᱮᱱ ᱠᱚᱣᱟᱜ ᱥᱚᱦᱟᱲ ᱩᱛᱱᱟᱹᱣ ᱨᱮ ᱯᱚᱱᱚᱛ ᱥᱚᱨᱠᱟᱨ ᱫᱚ ᱨᱤᱠᱤᱲ ᱢᱩᱨᱠᱷᱟᱹᱭ ᱢᱮᱱᱟᱭᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟ᱾ ᱦᱚᱞᱟ ᱦᱩᱜᱽᱞᱤ ᱨᱮᱭᱟᱜ ᱯᱷᱩᱨᱯᱷᱩᱨᱟ ᱥᱚᱨᱤᱯ ᱨᱮ ᱥᱚᱨᱠᱟᱨᱤ ᱩᱫᱽᱜᱟᱹᱣ ᱛᱮ ᱥᱟᱯᱲᱟᱣ ᱞᱮᱱ ᱤᱯᱛᱟᱨ ᱦᱮᱞᱢᱮᱞ ᱨᱮ ᱥᱮᱞᱮᱫ ᱠᱟᱛᱮ ᱯᱚᱱᱚᱛ ᱥᱚᱨᱠᱟᱨ ᱨᱮ ᱡᱩᱫᱟᱹ ᱡᱩᱫᱟᱹ ᱠᱟᱹᱢᱤ ᱦᱚᱨᱟ ᱠᱚ ᱨᱮᱭᱟᱜ ᱠᱟᱛᱷᱟᱭ ᱢᱮᱱ ᱟᱠᱟᱫᱟ᱾ ᱯᱷᱩᱨᱯᱷᱩᱨᱟ ᱨᱮ ᱵᱮᱱᱟᱣᱚᱜ ᱠᱟᱱ ᱯᱚᱞᱤᱴᱮᱠᱱᱤᱠᱮᱞ ᱠᱚᱞᱮᱡᱽ ᱟᱨ 100 ᱟᱴᱮᱫ ᱨᱮᱭᱟᱜ ᱦᱟᱥᱯᱟᱛᱟᱞ ᱯᱤᱨ ᱢᱚᱦᱚᱢᱢᱚᱫᱽ ᱟᱵᱩ ᱵᱚᱠᱠᱚᱨ ᱥᱤᱫᱫᱤᱠᱤ ᱟᱞ ᱠᱩᱨᱮᱥᱤ ᱧᱩᱛᱩᱢ ᱛᱮ ᱧᱩᱢᱩᱜᱚᱜᱼᱟ ᱢᱮᱱᱛᱮ ᱢᱩᱠᱷᱭᱟᱹ ᱢᱚᱱᱛᱨᱤ ᱫᱚᱭ ᱪᱷᱟᱹᱴᱭᱟᱹᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱠᱟᱱ 30 ᱢᱟᱨᱪ ᱟᱡᱟᱜ ᱪᱟᱸᱫᱳᱠᱤᱭᱟᱹ ᱨᱮᱰᱤᱭᱳ ᱥᱟᱯᱲᱟᱣ ᱟᱠᱷᱲᱟ ᱢᱚᱱ ᱠᱤ ᱵᱟᱛ ᱨᱮᱭᱟᱜ 120ᱟᱜ ᱯᱚᱨᱵᱚ ᱨᱮ ᱫᱮᱥ ᱵᱤᱫᱮᱥ ᱨᱮᱱ ᱦᱚᱲ ᱠᱚ ᱥᱟᱶ ᱟᱡᱟᱜ ᱦᱩᱫᱤᱥ ᱜᱟᱱᱰᱚᱱ ᱮ ᱦᱟᱯᱟᱴᱤᱧ ᱡᱚᱝᱟ᱾ ᱵᱤᱱ ᱢᱟᱹᱥᱩᱞ ᱱᱚᱢᱵᱚᱨ 1800117800 ᱨᱮ ᱰᱟᱭᱟᱞ ᱠᱟᱛᱮ ᱟᱯᱮᱭᱟᱜ ᱢᱚᱛᱟᱢᱚᱛ ᱯᱮ ᱱᱟᱹᱛᱷᱤ ᱫᱟᱲᱮᱭᱟᱜᱼᱟ᱾ ᱱᱚᱨᱮᱱᱫᱨᱚ ᱢᱳᱫᱤ ᱮᱯ ᱵᱟᱝᱠᱷᱟᱱ ᱢᱟᱭ ᱜᱚᱵ ᱳᱯᱮᱱ ᱯᱷᱳᱨᱟᱢ ᱨᱮᱦᱚᱸ ᱟᱯᱮᱭᱟᱜ ᱢᱚᱛᱟᱢᱚᱛ ᱯᱮ ᱥᱚᱫᱚᱨ ᱫᱟᱲᱮᱭᱟᱜᱼᱟ᱾ ᱱᱚᱣᱟ ᱟᱠᱷᱲᱟ ᱫᱚ ᱟᱠᱟᱥᱵᱟᱱᱤ ᱨᱮᱭᱟᱜ ᱥᱟᱱᱟᱢ ᱩᱪᱷᱟᱹᱱ ᱪᱚᱦᱞᱟ ᱨᱮ ᱟᱸᱡᱚᱢ ᱧᱟᱢᱚᱜᱼᱟ᱾ ᱧᱩᱛᱩᱢᱟᱱ ᱚᱱᱚᱞᱤᱭᱟᱹ ᱢᱟᱱᱚᱛᱟᱱ ᱥᱮᱢ ᱵᱮᱥᱨᱟ ᱡᱤᱣᱤᱨᱟᱲᱮᱡ ᱫᱚ ᱨᱟᱹᱛᱩ ᱢᱳᱦᱚᱱ ᱥᱚᱨᱮᱱ ᱦᱩᱞ ᱥᱚᱝᱵᱟᱫ ᱥᱤᱨᱯᱟᱹ ᱛᱮᱠᱚ ᱢᱟᱱᱚᱛ ᱠᱮᱫᱮᱭᱟ᱾ ᱢᱟᱦᱫᱮᱨ ᱨᱚᱵᱤᱵᱟᱨ ᱜᱚᱴᱟ ᱵᱷᱟᱨᱚᱛ ᱥᱤᱫᱚ ᱠᱟᱹᱱᱦᱩ ᱦᱩᱞ ᱵᱟᱹᱭᱥᱤ ᱫᱩᱢᱠᱟᱹ ᱦᱚᱛᱮᱛᱮ ᱜᱚᱴᱟ ᱫᱷᱟᱹᱨᱛᱤ ᱜᱚ ᱯᱟᱹᱨᱥᱤ ᱢᱟᱦᱟ ᱫᱤᱱᱤᱥᱟᱹ ᱠᱟᱹᱢᱤᱦᱚᱨᱟ ᱧᱩᱛᱩᱢ ᱛᱮ ᱫᱩᱢᱠᱟ ᱨᱮ ᱢᱮᱱᱟᱜ ᱵᱤᱨ ᱵᱟᱹᱡᱟᱹᱞ ᱠᱚᱞᱟ ᱯᱨᱚᱥᱤᱠᱠᱷᱚᱱ ᱠᱮᱱᱫᱨᱚ ᱵᱟᱥᱠᱟᱱᱟᱞᱤ ᱱᱟᱠᱴᱤ ᱨᱮ ᱥᱟᱯᱲᱟᱣ ᱞᱮᱱ ᱛᱟᱦᱮᱱᱟ᱾ ᱚᱱᱟ ᱥᱟᱯᱲᱟᱣ ᱟᱠᱷᱲᱟ ᱨᱮ ᱢᱚᱬᱮ ᱠᱷᱚᱱ ᱛᱩᱨᱩᱭ ᱜᱚᱴᱮᱱ ᱥᱠᱩᱞ ᱨᱮᱱ ᱜᱤᱫᱽᱨᱟᱹ ᱠᱚᱣᱟᱜ ᱞᱮᱠᱪᱟᱨ ᱮᱢᱚᱜ ᱦᱮᱯᱨᱟᱣ ᱦᱚᱸ ᱛᱟᱦᱮᱸ ᱠᱟᱱᱟ᱾ ᱯᱩᱨᱩᱫᱷᱩᱞ ᱰᱟᱠᱛᱟᱨ ᱫᱷᱩᱱᱤ ᱥᱚᱨᱮᱱ ᱫᱚ ᱢᱟᱱᱚᱛᱟᱱ ᱥᱮᱢ ᱵᱮᱥᱨᱟᱣᱟᱜ ᱛᱤ ᱨᱮ ᱥᱤᱨᱯᱟᱹ ᱮᱢ ᱪᱟᱞ ᱠᱟᱛᱮ ᱮ ᱢᱟᱱᱚᱛ ᱠᱮᱫᱮᱭᱟ᱾ ᱥᱟᱯᱲᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱ ᱢᱩᱫᱽᱨᱮ ᱰᱟᱠᱛᱟᱨ ᱮ ᱮᱢ ᱥᱚᱨᱮᱱ, ᱢᱟᱱᱚᱛᱟᱱ ᱵᱤᱡᱚᱭ ᱴᱩᱰᱩ, ᱰᱚᱠᱴᱚᱨ ᱢᱮᱨᱤ ᱢᱟᱨᱜᱟᱨᱮᱴ ᱴᱩᱰᱩ, ᱢᱟᱱᱚᱛᱟᱱ ᱢᱟᱱᱩᱭᱮᱞ ᱥᱚᱨᱮᱱ, ᱢᱟᱱᱚᱛᱟᱱ ᱱᱟᱭᱠᱤ ᱥᱚᱨᱮᱱ, ᱢᱟᱱᱚᱛᱟᱱ ᱯᱤ ᱠᱮ ᱦᱮᱢᱵᱨᱚᱢ ᱮᱢᱟᱱ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱤᱪᱟᱹᱜ ᱪᱟᱨᱮ ᱥᱟᱨ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟᱹ ᱦᱟᱹᱨᱤ ᱨᱮ᱾ ᱤᱪᱟᱹᱜ ᱪᱟᱨᱮ ᱥᱟᱨ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟᱹ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱟᱠᱟᱱᱟ ᱠᱟᱪ ᱠᱟᱪ ᱠᱟᱸᱫᱟᱹ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱟᱠᱟᱱᱟ ᱠᱟᱪ ᱠᱟᱪ ᱠᱟᱸᱫᱟᱹ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱩᱠᱩᱭ ᱠᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱱᱤᱛᱚᱜᱟᱜ ᱦᱚᱵᱤᱜᱚᱛ ᱞᱮᱠᱟᱛᱮ ᱥᱟᱱᱛᱟᱲ ᱠᱚ ᱛᱟᱞᱟᱨᱮ ᱟᱠᱷᱚᱨ ᱜᱮᱭᱟᱱ ᱦᱟᱨ ᱵᱟᱵᱚᱫ ᱛᱮ ᱛᱷᱩᱛᱤ, ᱛᱷᱩᱛᱤᱭᱮᱫᱟᱭ ᱵᱚᱨᱩ ᱵᱟᱥᱠᱮ᱾ ᱫᱤᱥᱚᱢ ᱥᱟᱹᱫᱷᱤᱱ ᱠᱟᱛᱮ ᱚᱞᱚᱜ ᱯᱟᱲᱦᱟᱜ ᱨᱮ ᱵᱷᱟᱨᱚᱛ ᱨᱮᱱ ᱟᱹᱫᱤᱵᱟᱹᱥᱤ ᱠᱚᱣᱟᱜ ᱞᱟᱦᱟᱱᱛᱤ ᱫᱚ ᱧᱩᱢ ᱞᱮᱠᱟᱜᱮ᱾ 1961 ᱨᱮᱭᱟᱜ ᱥᱮᱱᱥᱟᱥ ᱞᱮᱠᱟᱛᱮ ᱜᱚᱴᱟ ᱵᱷᱟᱨᱚᱛ ᱨᱮ ᱟᱹᱫᱤᱵᱟᱹᱥᱤ ᱠᱚᱣᱟᱜ ᱥᱤᱠᱷᱱᱟᱹᱛ ᱨᱮᱭᱟᱜ ᱦᱟᱨ ᱛᱟᱦᱮᱸ ᱠᱟᱱᱟ 8.5%᱾ ᱟᱨ 50 ᱥᱮᱨᱢᱟ ᱛᱟᱭᱱᱚᱢ, ᱢᱮᱛᱟᱜ ᱢᱮ 2011 ᱥᱟᱞ ᱨᱮ ᱱᱚᱣᱟ ᱦᱟᱨ ᱫᱚ 59% ᱦᱩᱭ ᱟᱠᱟᱱᱟ᱾ ᱯᱚᱪᱷᱤᱢ ᱵᱟᱝᱞᱟ ᱨᱮᱱ ᱥᱟᱱᱛᱟᱞ ᱠᱚᱣᱟᱜ ᱦᱤᱥᱟᱹᱵ ᱵᱚᱱ ᱧᱮᱞ ᱞᱮᱠᱷᱟᱱ, 2011 ᱥᱟᱞ ᱨᱮ ᱥᱤᱠᱷᱱᱟᱹᱛ ᱨᱮᱭᱟᱜ ᱦᱟᱨ ᱛᱟᱦᱮᱸ ᱠᱟᱱᱟ 54.7%᱾ ᱚᱱᱟ ᱢᱩᱫᱽᱨᱮ 43.5% ᱫᱚ ᱠᱩᱲᱤ ᱠᱚ ᱟᱨ ᱠᱚᱲᱟ ᱠᱚᱫᱚ 66.1%᱾ ᱢᱩᱞ ᱠᱟᱛᱷᱟ ᱫᱚ ᱦᱩᱭᱩᱜ ᱠᱟᱱᱟ, ᱚᱞᱚᱜ ᱯᱟᱲᱦᱟᱜ ᱨᱮᱱᱟᱜ ᱱᱚᱣᱟ ᱞᱟᱦᱟᱱᱛᱤ ᱥᱚᱝᱠᱷᱟ ᱠᱚ ᱧᱮᱞ ᱠᱟᱛᱮ ᱥᱟᱱᱛᱟᱞ ᱠᱚᱣᱟᱜ ᱥᱟᱹᱨᱤ ᱩᱛᱱᱟᱹᱣ ᱠᱤ ᱧᱮᱞ ᱧᱟᱢᱚᱜ ᱠᱟᱱᱟ? ᱱᱚᱜᱼᱚᱭ ᱡᱮ ᱚᱞᱚᱜ ᱯᱟᱲᱦᱟᱜ ᱵᱟᱰᱟᱭ ᱦᱚᱲ ᱵᱚᱱ ᱞᱮᱠᱷᱟᱭᱮᱫ ᱠᱚ, ᱩᱱᱠᱩ ᱢᱩᱫᱽᱨᱮ ᱟᱫᱚᱢ ᱦᱚᱲ ᱯᱟᱥᱮᱡ ᱮᱠᱮᱱ ᱧᱩᱛᱩᱢ ᱚᱞ ᱜᱮᱠᱚ ᱥᱮᱬᱟ ᱟᱠᱟᱫᱟ, ᱯᱟᱲᱦᱟᱜ ᱫᱚ ᱵᱟᱠᱚ ᱵᱟᱲᱟᱭᱟ᱾ 2018 ᱥᱟᱞ ᱨᱮ ᱯᱨᱚᱯᱷᱮᱥᱚᱨ ᱚᱢᱚᱨᱛᱚ ᱥᱮᱱ ᱵᱮᱱᱟᱣ ᱯᱨᱚᱛᱤᱪᱤ ᱴᱨᱟᱥᱴ ᱨᱮᱭᱟᱜ ᱥᱟᱨᱵᱷᱮ ᱨᱤᱯᱳᱨᱴ, ᱚᱠᱟ ᱵᱮᱱᱟᱣ ᱠᱟᱹᱢᱤ ᱨᱮ ᱤᱧ ᱦᱚᱸ ᱜᱚᱲᱚᱧ ᱮᱢ ᱞᱮᱫᱟ, ᱚᱱᱟ Living World of the Adivasis of West Bengal ᱯᱩᱛᱷᱤ ᱠᱷᱚᱱᱟᱜ ᱵᱟᱰᱟᱭ ᱧᱟᱢ ᱟᱠᱟᱱᱟ, ᱪᱮᱫ ᱞᱮᱠᱟ ᱯᱨᱟᱭᱢᱟᱨᱤ ᱥᱠᱩᱞ ᱨᱮ ᱰᱷᱮᱨ ᱜᱤᱫᱽᱨᱟᱹ ᱵᱷᱚᱨᱛᱤ ᱠᱟᱛᱮ ᱨᱮᱦᱚᱸ ᱪᱮᱛᱟᱱ ᱥᱮᱡ ᱨᱟᱠᱟᱵ ᱛᱮ ᱩᱱᱠᱩ ᱜᱤᱫᱽᱨᱟᱹ ᱠᱚ ᱟᱫ ᱪᱟᱵᱟᱜ ᱠᱟᱱᱟ᱾ ᱯᱨᱟᱭᱢᱟᱨᱤ ᱨᱮ ᱡᱚᱠᱷᱚᱱ 171 ᱡᱚᱱ ᱜᱤᱫᱽᱨᱟᱹ ᱠᱚ ᱧᱟᱢᱚᱜ ᱠᱟᱱᱟ, ᱦᱟᱭ ᱥᱮᱠᱮᱱᱰᱟᱨᱤ ᱨᱮᱫᱚ ᱠᱚ ᱧᱟᱢᱚᱜ ᱠᱟᱱᱟ 40ᱴᱤ, ᱜᱨᱮᱡᱩᱭᱮᱥᱚᱱ ᱨᱮ 14ᱴᱤ ᱟᱨ ᱯᱳᱥᱴ ᱜᱨᱮᱡᱩᱭᱮᱥᱚᱱ ᱨᱮᱫᱚ ᱮᱠᱮᱱ ᱵᱟᱨᱭᱟ ᱜᱤᱫᱽᱨᱟᱹ ᱠᱤᱱ ᱧᱟᱢᱚᱜ ᱠᱟᱱᱟ᱾ ᱚᱱᱟᱛᱮ ᱵᱩᱡᱷᱟᱹᱜ ᱠᱟᱱᱟ, ᱞᱟᱛᱟᱨ ᱠᱞᱟᱥ ᱨᱮᱫᱚ ᱵᱤᱱ ᱯᱚᱭᱥᱟ ᱛᱮ ᱡᱚᱢ ᱧᱩ, ᱵᱳᱭ, ᱥᱟᱭᱠᱮᱞ ᱧᱟᱢ ᱠᱷᱟᱹᱛᱤᱨ ᱛᱮ ᱟᱨ ᱵᱤᱰᱟᱹᱣ ᱵᱮᱵᱚᱥᱛᱟ ᱠᱚ ᱵᱟᱹᱱᱩᱜ ᱛᱮ ᱰᱷᱮᱨ ᱜᱤᱫᱽᱨᱟᱹ ᱠᱚ ᱥᱠᱩᱞ ᱠᱚ ᱥᱮᱴᱮᱨᱚᱜ ᱠᱟᱱ ᱨᱮᱦᱚᱸ ᱠᱚᱞᱮᱡᱽ ᱫᱷᱟᱹᱵᱤᱡ ᱵᱟᱠᱚ ᱛᱤᱭᱟᱹᱜ ᱫᱟᱲᱮᱭᱟᱜ ᱠᱟᱱᱟ᱾ 2011 ᱥᱟᱞ ᱨᱮᱱᱟᱜ ᱥᱮᱱᱥᱟᱥ ᱨᱮ, ᱡᱟᱦᱟᱸ ᱨᱮ 85.9% ᱦᱚᱲ ᱪᱟᱥ ᱠᱟᱹᱢᱤ ᱨᱮᱵᱚᱱ ᱛᱟᱦᱮᱸ ᱠᱟᱱᱟ, 2018 ᱥᱟᱞ ᱨᱮ ᱯᱨᱟᱭ 73% ᱦᱚᱲ ᱪᱟᱥ ᱠᱟᱹᱢᱤ ᱨᱮ ᱢᱮᱱᱟᱜ ᱵᱚᱱᱟ᱾ ᱱᱚᱣᱟᱛᱮ ᱵᱟᱲᱟᱭᱚᱜ ᱠᱟᱱᱟ ᱡᱮ ᱥᱤᱠᱷᱱᱟᱹᱛ ᱨᱮᱭᱟᱜ ᱞᱟᱦᱟᱱᱛᱤ ᱟᱵᱚ ᱦᱚᱲ ᱠᱚ ᱪᱟᱥ ᱠᱟᱹᱢᱤ ᱪᱷᱟᱰᱟ ᱮᱴᱟᱜ ᱠᱟᱹᱢᱤ ᱨᱮᱭᱟᱜ ᱰᱟᱦᱟᱨ ᱩᱫᱩᱜ ᱨᱮ ᱜᱚᱲᱚ ᱵᱟᱭ ᱮᱢ ᱫᱟᱲᱮᱭᱟᱠᱚ ᱠᱟᱱᱟ᱾ ᱱᱚᱣᱟᱛᱮ ᱵᱩᱡᱷᱟᱹᱜ ᱠᱟᱱᱟ, ᱚᱠᱟ ᱥᱤᱠᱷᱱᱟᱹᱛ ᱵᱟᱲᱟᱭ ᱨᱮᱭᱟᱜ ᱥᱚᱝᱠᱷᱟ ᱵᱚᱱ ᱧᱮᱞ ᱮᱫᱟ, ᱚᱱᱟ ᱫᱚ ᱥᱟᱹᱨᱤ ᱥᱤᱠᱷᱱᱟᱹᱛ ᱨᱮᱭᱟᱜ ᱪᱷᱚᱵᱤ ᱫᱚ ᱵᱟᱝ ᱠᱟᱱᱟ᱾ ᱱᱤᱛᱚᱜ ᱠᱩᱠᱞᱤ ᱦᱩᱭᱩᱜ ᱠᱟᱱᱟ, ᱪᱮᱫᱟᱜ ᱦᱚᱲ ᱜᱤᱫᱽᱨᱟᱹ ᱞᱟᱛᱟᱨ ᱠᱷᱚᱱᱟᱜ ᱪᱮᱛᱟᱱ ᱠᱞᱟᱥ ᱥᱮᱫ ᱨᱟᱠᱟᱵᱚᱜ ᱠᱟᱛᱮ ᱨᱮᱦᱚᱸ ᱚᱞᱚᱜ ᱯᱟᱲᱦᱟᱜ ᱵᱟᱠᱚ ᱯᱩᱨᱟᱹᱣ ᱫᱟᱲᱮᱭᱟᱜ ᱠᱟᱱᱟ? ᱟᱛᱨᱟ ᱨᱮᱜᱮ ᱚᱞᱚᱜ ᱯᱟᱲᱦᱟᱜ ᱠᱚ ᱵᱟᱹᱜᱤᱭᱮᱫᱟ᱾ ᱟᱨ ᱡᱟᱦᱟᱸᱭ ᱡᱟ ᱩᱰᱤᱡ ᱠᱚ ᱯᱟᱲᱦᱟᱜ ᱠᱟᱱ, ᱥᱮᱬᱟᱭᱮᱫ ᱠᱟᱱ ᱨᱮᱦᱚᱸ ᱪᱟᱥ ᱠᱟᱹᱢᱤ ᱵᱟᱫ ᱠᱟᱛᱮ ᱮᱴᱟᱜ ᱨᱳᱡᱽᱜᱟᱨ ᱨᱮᱭᱟᱜ ᱰᱟᱦᱟᱨ ᱵᱟᱠᱚ ᱥᱟᱵ ᱫᱟᱲᱮᱭᱟᱜ ᱠᱟᱱᱟ᱾ ᱤᱧᱟᱹᱜ ᱦᱩᱫᱤᱥ ᱛᱮᱫᱚ ᱦᱚᱲ ᱦᱚᱯᱚᱱᱟᱜ ᱟᱛᱳ ᱴᱚᱞᱟ ᱨᱮᱱᱟᱜ ᱯᱟᱨᱚᱢᱯᱚᱨᱤᱠ ᱡᱤᱵᱚᱱ ᱡᱟᱛᱨᱟ ᱥᱮᱞᱮᱡ ᱥᱠᱩᱞ ᱨᱮᱭᱟᱜ ᱡᱤᱭᱚᱱ ᱨᱮᱭᱟᱜ ᱟᱹᱰᱤ ᱯᱷᱟᱨᱟᱠ ᱢᱮᱱᱟᱜᱼᱟ, ᱚᱠᱟ ᱫᱚ ᱟᱵᱚᱨᱮᱱ ᱜᱤᱫᱽᱨᱟᱹ ᱠᱚ ᱢᱟᱱᱟᱣ ᱵᱟᱛᱟᱣ ᱨᱮ ᱦᱟᱨᱚᱱ ᱠᱚ ᱵᱩᱡᱽ ᱮᱫᱟ᱾ ᱟᱛᱳ ᱨᱮ ᱟᱵᱚ ᱫᱚ ᱠᱷᱳᱞᱟᱢᱮᱞᱟ ᱡᱤᱭᱚᱱ ᱵᱚᱱ ᱠᱷᱮᱢᱟᱣᱟ᱾ ᱥᱮᱛᱟᱜ ᱞᱮᱱ ᱠᱷᱟᱡ ᱜᱤᱫᱽᱨᱟᱹ ᱜᱚ ᱵᱟᱵᱟ ᱥᱮᱞᱮᱡ ᱨᱟᱪᱟ ᱡᱚᱜ, ᱛᱷᱟᱹᱨᱤᱵᱟᱹᱴᱤ ᱢᱟᱸᱡᱟᱣ, ᱢᱤᱦᱩ ᱢᱮᱨᱚᱢ ᱧᱮᱞ, ᱢᱟᱴᱷ ᱠᱟᱹᱢᱤ, ᱦᱟᱹᱠᱩ ᱜᱚᱡ, ᱜᱩᱰᱩ ᱜᱚᱡ, ᱦᱟᱺᱰᱤ ᱧᱩ ᱞᱮᱠᱟᱱᱟᱜ ᱡᱤᱭᱚᱱ ᱧᱮᱞ ᱠᱟᱛᱮ ᱠᱚ ᱦᱟᱨᱟᱜ ᱠᱟᱱᱟ᱾ ᱟᱨ ᱤᱥᱠᱩᱞ ᱨᱮ ᱥᱮᱱᱚᱜ ᱞᱟᱹᱜᱤᱫ ᱫᱚ ᱚᱱᱟ ᱠᱷᱚᱱᱟᱜ ᱮᱠᱟᱞ ᱛᱮ ᱡᱩᱫᱟᱹ ᱱᱤᱭᱚᱢ ᱢᱟᱱᱟᱣ ᱦᱩᱭᱩᱜ ᱠᱟᱱᱟ᱾ ᱡᱮᱢᱚᱱ ᱥᱮᱛᱟᱜ ᱨᱮ ᱥᱟᱯᱷᱟ ᱥᱟᱹᱯᱷᱤ ᱠᱟᱛᱮ, ᱢᱤᱫᱴᱮᱱ ᱥᱚᱢᱚᱭ ᱵᱷᱤᱛᱨᱤ ᱨᱮ ᱫᱟᱠᱟ ᱡᱚᱢ ᱠᱟᱛᱮ, ᱢᱤᱫᱴᱮᱱ ᱥᱚᱢᱚᱭ ᱵᱷᱤᱛᱨᱤ ᱨᱮ ᱤᱥᱠᱩᱞ ᱵᱚᱞᱚᱜ ᱦᱩᱭᱩᱜᱼᱟ᱾ ᱟᱵᱚ ᱫᱚ ᱚᱲᱟᱜ ᱨᱮ ᱜᱤᱫᱽᱨᱟᱹ ᱫᱟᱞ ᱛᱚᱞ ᱥᱮ ᱵᱚᱛᱚᱨ ᱚᱪᱚ ᱠᱟᱛᱮ ᱵᱟᱵᱚ ᱦᱟᱨᱟ ᱠᱚᱣᱟ᱾ ᱤᱥᱠᱩᱞ ᱨᱮᱫᱚ ᱵᱚᱛᱚᱨ ᱟᱨ ᱪᱚᱢᱠᱟᱣ ᱚᱪᱚ ᱠᱟᱛᱮ ᱜᱮ ᱵᱟᱝᱢᱟ ᱯᱟᱲᱦᱟᱣ ᱦᱩᱭᱩᱜᱼᱟ᱾ ᱟᱵᱟᱨ ᱤᱥᱠᱩᱞ ᱨᱮᱭᱟᱜ ᱥᱟᱶᱦᱮᱫ ᱥᱮ ᱵᱷᱟᱥᱟ ᱪᱮᱪᱮᱫ ᱨᱮᱭᱟᱜ ᱛᱟᱹᱨᱤᱠᱟ, ᱚᱠᱟ ᱵᱤᱥᱚᱭ ᱠᱚ ᱯᱟᱲᱦᱟᱣ ᱫᱟ, ᱚᱱᱟ ᱨᱮᱦᱚᱸ ᱜᱤᱫᱽᱨᱟᱹ ᱠᱚ ᱟᱹᱰᱤ ᱦᱟᱨᱚᱱ ᱠᱚ ᱵᱩᱡᱟ᱾ ᱡᱮᱢᱚᱱ ᱫᱤᱠᱩ ᱢᱟᱥᱴᱟᱨ ᱫᱤᱠᱩ ᱛᱮᱜᱮ ᱵᱩᱡᱷᱟᱹᱣ ᱟᱠᱚᱣᱟ, ᱚ ᱛᱮ ᱚᱡᱚᱜᱚᱨ ᱥᱮ ᱟ ᱛᱮ ᱟᱢ᱾ ᱦᱚᱲ ᱛᱮ ᱟᱵᱚ ᱫᱚ ᱚᱡᱚᱜᱚᱨ ᱢᱟ ᱵᱚᱰᱟ ᱵᱤᱧ ᱵᱚᱱ ᱢᱮᱛᱟ ᱠᱚᱣᱟ, ᱟᱢ ᱢᱟ ᱟᱢ ᱠᱟᱱᱟᱢ᱾ ᱢᱮᱱᱠᱷᱟᱱ ᱫᱤᱠᱩ ᱢᱟᱥᱴᱟᱨ ᱪᱷᱚᱵᱤ ᱩᱫᱩᱜ ᱠᱟᱛᱮ ᱮ ᱢᱩᱠᱷᱚᱥᱛᱚ ᱚᱪᱚᱭᱮᱫ ᱠᱚᱣᱟ, ᱟ ᱛᱮ ᱟᱢ ᱜᱮ ᱞᱟᱹᱭ ᱢᱮ, ᱩᱞ ᱫᱚ ᱵᱟᱝ, ᱥᱮ ᱚ ᱛᱮ ᱚᱡᱚᱜᱚᱨ ᱜᱮ ᱢᱮᱱ ᱢᱮ, ᱵᱚᱰᱟ ᱵᱤᱧ ᱫᱚ ᱵᱟᱝ᱾ ᱠᱟᱹᱴᱤᱡ ᱜᱤᱫᱽᱨᱟᱹ ᱱᱚᱣᱟ ᱯᱷᱟᱨᱟᱠ ᱚᱠᱚᱭ ᱵᱩᱡᱷᱟᱹᱣ ᱟᱠᱚᱣᱟ? ᱵᱟᱝᱞᱟ ᱪᱷᱚᱲᱟ ᱠᱚᱦᱚᱸ ᱵᱤᱱ ᱵᱩᱡᱷᱟᱹᱣ ᱛᱮᱜᱮ ᱜᱤᱫᱽᱨᱟᱹ ᱵᱚᱱ ᱢᱩᱠᱷᱚᱥᱛᱚ ᱚᱪᱚᱭᱮᱫ ᱠᱚᱣᱟ, ᱡᱟᱦᱟᱸ ᱨᱮ ᱛᱷᱚᱲᱟ ᱦᱚᱸ ᱨᱟᱹᱥᱠᱟᱹ ᱵᱟᱠᱚ ᱵᱩᱡᱟ᱾ ᱫᱤᱠᱩ ᱜᱚᱜᱚᱣᱟᱜ ᱪᱷᱚᱵᱤ ᱧᱮᱞ ᱠᱟᱛᱮ ᱠᱚ ᱢᱮᱱ ᱚᱪᱚ ᱠᱚᱣᱟ, "ᱞᱟᱹᱭ ᱢᱮ, ᱮᱴᱟ ᱢᱟ᱾" ᱫᱚᱞᱟᱱ ᱚᱲᱟᱜ ᱩᱫᱩᱜ ᱠᱟᱛᱮ ᱠᱚ ᱢᱮᱱ ᱚᱪᱚ ᱠᱚᱣᱟ, "ᱮᱴᱟ ᱜᱷᱚᱨ᱾" ᱢᱮᱱᱠᱷᱟᱱ ᱟᱵᱚᱣᱟᱜ ᱚᱲᱟᱜ ᱫᱚ ᱦᱟᱥᱟ ᱚᱲᱟᱜ, ᱡᱩᱫᱟᱹ ᱜᱮᱭᱟ᱾ ᱠᱟᱛᱷᱟ ᱫᱚ ᱦᱩᱭᱩᱜ ᱠᱟᱱᱟ, ᱜᱤᱫᱽᱨᱟᱹ ᱡᱟᱦᱟᱸ ᱠᱚ ᱯᱟᱲᱦᱟᱜᱼᱟ, ᱚᱱᱟ ᱥᱮᱞᱮᱫ ᱫᱳᱭᱱᱚᱱᱫᱤᱱ ᱡᱤᱭᱚᱱ ᱨᱮᱭᱟᱜ ᱚᱠᱟ ᱢᱤᱞ ᱜᱮ ᱵᱟᱠᱚ ᱥᱮᱸᱫᱽᱨᱟ ᱧᱟᱢᱟ᱾ ᱠᱟᱹᱴᱤᱡ ᱠᱷᱚᱱ ᱟᱯᱱᱟᱨ ᱥᱟᱶᱦᱮᱫ ᱵᱟᱰᱟᱭ ᱟᱨ ᱚᱲᱟᱜ ᱨᱮ ᱨᱟᱹᱥᱠᱟᱹ ᱛᱮ ᱦᱟᱨᱟᱣᱟᱠᱟᱱ ᱜᱤᱫᱽᱨᱟᱹ ᱠᱚ ᱤᱥᱠᱩᱞ ᱥᱮᱱ ᱠᱟᱛᱮ ᱪᱮᱫᱟᱜ ᱠᱚ ᱢᱤᱨᱞᱩᱝ ᱜᱚᱫᱚᱜᱼᱟ? ᱰᱷᱮᱨ ᱠᱟᱭᱛᱮ ᱤᱥᱠᱩᱞ ᱠᱚᱫᱚ ᱫᱤᱠᱩ ᱜᱤᱫᱽᱨᱟᱹ ᱠᱚᱣᱟᱜ ᱠᱟᱛᱷᱟ ᱦᱩᱫᱤᱥ ᱠᱟᱛᱮ ᱵᱮᱱᱟᱣ ᱦᱩᱭ ᱟᱠᱟᱱᱟ᱾ ᱚᱱᱟᱛᱮ ᱢᱟᱥᱴᱟᱨ ᱦᱚᱸ ᱫᱤᱠᱩ᱾ ᱢᱟᱥᱴᱟᱨ ᱠᱚᱣᱟᱜ ᱴᱨᱮᱱᱤᱝ ᱠᱚᱦᱚᱸ ᱫᱤᱠᱩ ᱜᱤᱫᱽᱨᱟᱹ ᱠᱚᱣᱟᱜ ᱯᱟᱲᱦᱟᱜ ᱨᱮᱭᱟᱜ ᱥᱚᱢᱚᱥᱥᱟ ᱢᱮᱴᱟᱣ ᱞᱟᱹᱜᱤᱫ ᱠᱚ ᱮᱢ ᱟᱠᱟᱫ ᱠᱚᱣᱟ᱾ ᱦᱚᱲ ᱜᱤᱫᱽᱨᱟᱹ ᱠᱚᱣᱟᱜ ᱵᱷᱟᱥᱟᱜᱚᱛᱚ ᱥᱮ ᱥᱚᱝᱥᱠᱨᱤᱛᱤᱜᱚᱛᱚ ᱥᱚᱢᱚᱥᱥᱟ ᱢᱮᱴᱟᱣ ᱞᱟᱹᱜᱤᱫ ᱴᱨᱮᱱᱤᱝ ᱫᱚ ᱵᱟᱠᱚ ᱮᱢᱟ ᱠᱚᱣᱟ᱾ ᱟᱵᱚ ᱫᱚ ᱩᱯᱟᱹᱭ ᱵᱟᱹᱱᱩᱜ ᱛᱮ ᱡᱟᱦᱟᱸ ᱤᱥᱠᱩᱞ ᱟᱵᱚ ᱞᱟᱹᱜᱤᱫ ᱵᱟᱝ ᱵᱮᱱᱟᱣ ᱟᱠᱟᱱ, ᱚᱱᱟ ᱨᱮ ᱥᱮᱱ ᱦᱩᱭᱩᱜ ᱠᱟᱱ ᱛᱟᱵᱚᱱᱟ᱾ ᱟᱨ ᱚᱱᱟᱛᱮ ᱚᱠᱟ ᱥᱚᱢᱚᱥᱥᱟ ᱦᱩᱭᱩᱜ ᱠᱟᱛᱷᱟ, ᱚᱱᱟ ᱜᱮ ᱦᱩᱭᱩᱜ ᱠᱟᱱᱟ᱾ ᱵᱷᱤᱛ ᱞᱮᱲᱵᱮᱡ ᱛᱟᱦᱮᱸ ᱞᱮᱱ ᱠᱷᱟᱡ ᱪᱮᱛᱟᱱ ᱨᱮᱭᱟᱜ ᱚᱲᱟᱜ ᱦᱚᱸ ᱟᱞᱜᱟᱜᱼᱟ᱾ ᱚᱱᱟ ᱠᱷᱟᱹᱛᱤᱨ ᱛᱮ ᱪᱮᱛᱟᱱ ᱠᱞᱟᱥ ᱥᱮᱡ ᱨᱟᱠᱟᱵᱚᱜ ᱨᱮ ᱮᱴᱠᱮᱴᱚᱬᱮ ᱦᱩᱭᱩᱜ ᱠᱟᱱᱟ ᱟᱨ ᱠᱟᱹᱢᱤ ᱧᱟᱢ ᱠᱚᱦᱚᱸ ᱢᱩᱥᱠᱤᱞᱚᱜ ᱠᱟᱱᱟ᱾ ᱡᱟᱦᱟᱸᱭ ᱦᱚᱲ ᱥᱚᱦᱚᱨ ᱵᱟᱡᱟᱨ ᱥᱮ ᱦᱳᱥᱴᱮᱞ ᱨᱮ ᱫᱚᱦᱚ ᱠᱟᱛᱮ ᱜᱤᱫᱽᱨᱟᱹ ᱠᱚ ᱯᱟᱲᱦᱟᱣ ᱚᱪᱚᱭᱮᱫ ᱠᱚᱣᱟ, ᱩᱱᱠᱩᱣᱟᱜ ᱥᱚᱢᱚᱥᱥᱟ ᱫᱚ ᱡᱩᱫᱟᱹ ᱜᱮᱭᱟ᱾ ᱟᱠᱚᱨᱮᱱ ᱜᱤᱫᱽᱨᱟᱹ ᱠᱚ ᱫᱤᱠᱩᱣᱟᱜ ᱟᱹᱨᱤᱪᱟᱹᱞᱤ ᱥᱮ ᱫᱤᱥ ᱦᱩᱫᱤᱥ ᱛᱮ ᱦᱟᱨᱟ ᱠᱟᱛᱮ ᱥᱤᱠᱷᱱᱟᱹᱛ ᱠᱚ ᱮᱢᱟ ᱠᱚ ᱠᱟᱱᱟ᱾ ᱩᱱᱠᱩ ᱜᱤᱫᱽᱨᱟᱹ ᱠᱚ ᱫᱤᱠᱩ ᱞᱮᱠᱟ ᱦᱟᱨᱟ ᱵᱩᱨᱩ ᱠᱟᱛᱮ ᱥᱚᱦᱚᱨ ᱵᱟᱡᱟᱨ ᱠᱚᱨᱮ ᱪᱟᱹᱠᱨᱤ ᱠᱚ ᱧᱟᱢᱮᱫ ᱜᱮᱭᱟ, ᱢᱮᱱᱠᱷᱟᱱ ᱟᱯᱱᱟᱨ ᱥᱟᱶᱦᱮᱫ, ᱥᱟᱶᱛᱟ ᱟᱨ ᱡᱤᱭᱚᱱ ᱟᱹᱨᱤᱪᱟᱹᱞᱤ ᱫᱮᱭᱟ ᱜᱤᱰᱤ ᱠᱟᱛᱮ᱾ ᱩᱯᱟᱹᱭ ᱫᱚ ᱪᱮᱫ? ᱟᱵᱚ ᱥᱟᱱᱛᱟᱞ ᱫᱚ ᱟᱯᱱᱟᱨ ᱥᱟᱶᱦᱮᱫ ᱟᱨ ᱥᱟᱶᱛᱟ ᱫᱤᱥ ᱦᱩᱫᱤᱥ ᱫᱚᱦᱚ ᱠᱟᱛᱮ ᱜᱮ ᱚᱞᱚᱜ ᱯᱟᱲᱦᱟᱜ ᱥᱮᱬᱟ ᱦᱩᱭᱩᱜ ᱛᱟᱵᱚᱱᱟ᱾ ᱠᱚᱴᱷᱤᱱ ᱜᱮᱭᱟ, ᱢᱮᱱᱠᱷᱟᱱ ᱚᱥᱚᱢᱵᱷᱚᱵ ᱫᱚ ᱵᱟᱝ ᱠᱟᱱᱟ᱾ ᱥᱟᱱᱛᱟᱞᱤ ᱥᱠᱩᱞ ᱡᱟᱹᱨᱩᱲᱟ, ᱡᱟᱦᱟᱸ ᱨᱮ ᱜᱤᱫᱽᱨᱟᱹ ᱟᱯᱱᱟᱨ ᱵᱷᱟᱥᱟᱛᱮ ᱥᱤᱠᱷᱱᱟᱹᱛ ᱦᱟᱛᱟᱣ ᱠᱚ ᱫᱟᱲᱮᱭᱟᱜᱼᱟ᱾ ᱥᱠᱩᱞ ᱨᱮ ᱮᱠᱮᱱ ᱥᱟᱱᱛᱟᱞᱤ ᱵᱷᱟᱥᱟ ᱫᱚᱦᱚ ᱞᱮᱠᱷᱟᱱ ᱵᱟᱝ ᱦᱩᱭᱩᱜᱼᱟ᱾ ᱠᱟᱨᱤᱠᱩᱞᱟᱢ, ᱚᱨᱛᱷᱟᱛ ᱪᱮᱫ ᱠᱚ ᱯᱟᱲᱦᱟᱜᱼᱟ, ᱟᱨ ᱥᱤᱠᱷᱱᱟᱹᱛ ᱯᱚᱫᱽᱫᱷᱚᱛᱤ, ᱚᱨᱛᱷᱟᱛ ᱪᱮᱫ ᱞᱮᱠᱟ ᱛᱮᱠᱚ ᱯᱟᱲᱦᱟᱜ ᱠᱚ ᱥᱮᱬᱟᱭᱟ, ᱚᱱᱟ ᱦᱚᱸ ᱜᱤᱫᱽᱨᱟᱹ ᱠᱚᱣᱟᱜ ᱠᱟᱛᱷᱟ ᱦᱩᱫᱤᱥ ᱠᱟᱛᱮ ᱵᱮᱱᱟᱣ ᱦᱩᱭᱩᱜᱼᱟ᱾ ᱮᱠᱮᱱ ᱵᱟᱝᱞᱟ ᱥᱠᱩᱞ ᱨᱮᱭᱟᱜ ᱯᱩᱛᱷᱤ ᱠᱚ ᱥᱟᱱᱛᱟᱞᱤ ᱛᱮ ᱛᱚᱨᱡᱚᱢᱟ ᱠᱟᱛᱮ ᱯᱟᱲᱦᱟᱣ ᱚᱪᱚ ᱞᱮᱠᱷᱟᱱ ᱜᱮ ᱥᱚᱢᱚᱥᱥᱟ ᱫᱚ ᱵᱟᱝ ᱪᱟᱵᱟᱜᱼᱟ᱾ ᱱᱮᱛᱟᱨ ᱟᱭᱢᱟ ᱵᱮᱥᱚᱨᱠᱟᱨᱤ ᱥᱠᱩᱞ ᱠᱚ ᱱᱚᱝᱠᱟᱱ ᱥᱚᱢᱚᱥᱥᱟ ᱠᱚ ᱦᱩᱫᱤᱥ ᱠᱟᱛᱮ ᱥᱠᱩᱞ ᱠᱚ ᱪᱟᱞᱟᱣ ᱮᱫᱟ᱾ ᱯᱟᱴᱷᱭᱚᱥᱩᱪᱤ ᱦᱚᱸ ᱦᱚᱲᱟᱜ ᱡᱤᱭᱚᱱ, ᱱᱟᱜᱟᱢ ᱟᱨ ᱟᱹᱨᱤᱪᱟᱹᱞᱤ ᱨᱮᱭᱟᱜ ᱠᱟᱛᱷᱟ ᱦᱩᱫᱤᱥ ᱠᱟᱛᱮ ᱠᱚ ᱵᱮᱱᱟᱣ ᱟᱠᱟᱫᱟ᱾ ᱱᱚᱝᱠᱟᱱ ᱥᱠᱩᱞ ᱠᱷᱚᱱ ᱯᱟᱲᱦᱟᱣ ᱠᱟᱛᱮ ᱟᱭᱢᱟ ᱜᱤᱫᱽᱨᱟᱹ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ ᱟᱨ ᱪᱟᱹᱠᱨᱤ ᱦᱚᱸᱠᱚ ᱪᱟᱹᱠᱨᱤᱭᱮᱫᱟ᱾ ᱫᱤᱥᱟᱹ ᱫᱚᱦᱚ ᱡᱟᱹᱨᱩᱲᱟ ᱡᱮ ᱚᱞᱚᱜ ᱯᱟᱲᱦᱟᱜ ᱥᱮᱬᱟ ᱫᱚ ᱮᱠᱮᱱ ᱪᱟᱹᱠᱨᱤ ᱧᱟᱢ ᱟᱨ ᱟᱯᱱᱟᱨ ᱥᱟᱶᱦᱮᱫ ᱟᱨ ᱟᱹᱨᱤᱪᱟᱹᱞᱤ ᱦᱤᱲᱤᱧ ᱞᱟᱹᱜᱤᱫ ᱫᱚ ᱵᱟᱝ, ᱢᱮᱱᱠᱷᱟᱱ ᱚᱱᱟ ᱥᱟᱵ ᱫᱚᱦᱚ ᱟᱨ ᱵᱟᱧᱪᱟᱣ ᱞᱟᱹᱜᱤᱫ ᱦᱚᱸ ᱦᱟᱢᱮᱴ ᱦᱩᱭᱩᱜ ᱛᱟᱵᱚᱱᱟ᱾ ᱟᱸᱡᱚᱢ ᱠᱮᱫ ᱛᱟᱵᱚᱱᱟᱯᱮ ᱱᱤᱛᱚᱜᱟᱜ ᱦᱚᱵᱤᱜᱚᱛ ᱞᱮᱠᱟᱛᱮ ᱥᱟᱱᱛᱟᱲ ᱠᱚ ᱛᱟᱞᱟᱨᱮ ᱟᱠᱷᱚᱨ ᱜᱮᱭᱟᱱ ᱦᱟᱨ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱵᱳᱨᱳ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱚᱱᱫᱨᱚ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱟᱨᱵᱚᱛᱤ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ, ᱦᱮᱢᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱟᱭ ᱫᱮᱵᱟᱥᱤᱥ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱚᱨᱡᱩᱱ ᱥᱚᱨᱮᱱᱟ ᱥᱟᱶᱛᱮᱱ ᱠᱚᱣᱟᱜ ᱡᱷᱤᱠᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ আকাশবাণী কলকাতা, গ্রামীণ সংবাদ পড়ছি প্রিয়া বিশ্বকর্মা। বাংলাদেশের বর্তমান পরিস্থিতির প্রেক্ষিতে স্বরাষ্ট্র মন্ত্রকের নির্দেশে সীমান্তরক্ষী বাহিনী বিএসএফ 2 চব্বিশ পরগনার সুন্দরবনে আন্তর্জাতিক জলসীমানার ওপরে অতিরিক্ত নজরদারির সিদ্ধান্ত নিয়েছে। বাহিনীর ডিজি দলজিৎ সিং চৌধুরী সম্প্রতি দক্ষিণবঙ্গ ফ্রন্টিয়ারের সঙ্গে একাধিক বৈঠক করেন। এরপরই অনুপ্রবেশ ও নাশকতামূলক কাজকর্ম রুখতে ভারত বাংলাদেশ 68 কিলোমিটার দীর্ঘ আন্তর্জাতিক জলপথ যেন কোনো সময় অরক্ষিত না থাকে, সেই নির্দেশ দেওয়া হয়। প্রয়োজনে আধুনিক সরঞ্জাম নিয়ে এই জলপথে অতিরিক্ত বাহিনী মোতায়েনের কথাও বলা হয়েছে। জেলাশাসকদের কাছে সেলফ ডিক্লারেশনের ভিত্তিতে রূপান্তরকামীদের স্বীকৃতি দেওয়া হচ্ছে বলে আজ বিধানসভায় জানিয়েছেন রাজ্যের নারী ও শিশু বিকাশ এবং সমাজ কল্যাণ মন্ত্রী শশী পাঁজা। আগে এই পদ্ধতি কেন্দ্রীভূত থাকলেও এখন জেলাশাসকদের হাতে সেই ক্ষমতা দেওয়া হয়েছে। বিধানসভার উল্লেখ পর্বে তৃণমূল কংগ্রেস বিধায়ক মোহাম্মদ আলী রূপান্তরকামীদের পেনশন দেওয়ার প্রস্তাব বিবেচনা করার আবেদন জানালে মন্ত্রী বলেন, রূপান্তরকামীরা পেনশন চান না, তারা সামাজিক গ্রহণযোগ্যতা চান। মুখ্যমন্ত্রী মমতা ব্যানার্জি তাদের সামাজিক স্বীকৃতি দেওয়ার জন্য একাধিক পদক্ষেপ নিয়েছেন বলে মন্ত্রী উল্লেখ করেন। সমকাজে সমবেতনের নীতি প্রযোজ্য না হলেও রাজ্য সরকার পার্শ্ব শিক্ষকদের স্বীকৃতি ও সম্মান দিতে যুগান্তকারী পদক্ষেপ করেছে বলে শিক্ষামন্ত্রী ব্রাত্য বসু জানিয়েছেন। বিধানসভায় আজ আইএসএফ বিধায়ক নওশাদ সিদ্দিকীর এক প্রশ্নের উত্তরে তিনি বলেন, 2015 সালে প্রাথমিক ও উচ্চ প্রাথমিকে পার্শ্ব শিক্ষকদের বেতন কাঠামো চূড়ান্ত করা হয়েছে। সেই অনুযায়ী বছরে 3% বেতন বৃদ্ধি হচ্ছে। প্রভিডেন্ট ফান্ড ও সরকারি